ᱥᱮᱨᱢᱟ ᱨᱮᱭᱟᱜ ᱨᱟᱡᱽ ᱫᱚ ᱢᱤᱫᱴᱮᱱ ᱦᱚᱲ ᱞᱮᱠᱟ ᱠᱟᱱᱟ, ᱚᱠᱟ ᱫᱚ ᱟᱡᱟᱜ ᱵᱟᱜᱽᱨᱤᱪ ᱨᱮ ᱵᱷᱟᱜᱮ ᱡᱟᱱ ᱮᱨ ᱠᱮᱫᱟ᱾ ᱢᱮᱱᱠᱷᱟᱱ ᱦᱚᱲ ᱠᱚ ᱜᱤᱛᱤᱡ ᱛᱷᱤᱨ ᱟᱠᱟᱱ ᱨᱮ, ᱩᱱᱨᱮᱱ ᱵᱟᱹᱭᱨᱤ ᱦᱮᱡ ᱠᱟᱛᱮ ᱜᱟᱹᱦᱩ ᱛᱟᱞᱟᱨᱮ ᱵᱟᱹᱲᱤᱡ ᱜᱷᱟᱥ, ᱣᱤᱰᱥ, ᱮᱨ ᱴᱚ ᱠᱟᱛᱮᱭ ᱪᱟᱞᱟᱣ ᱮᱱᱟ᱾ ᱟᱫᱚ ᱜᱟᱹᱦᱩ ᱦᱟᱨᱟ ᱠᱟᱛᱮ ᱜᱮᱞᱮᱭᱮᱱ ᱠᱷᱟᱱ ᱵᱟᱹᱲᱤᱡ ᱜᱷᱟᱥ ᱦᱚᱸ ᱧᱮᱞᱮᱱᱟ᱾ ᱩᱱᱨᱮ ᱠᱟᱹᱢᱤ ᱦᱚᱲ ᱠᱚᱫᱚ ᱠᱤᱥᱟᱹᱬ ᱴᱷᱮᱱ ᱦᱮᱡ ᱠᱟᱛᱮ ᱠᱚ ᱢᱮᱛᱟᱫᱮᱭᱟ, "ᱜᱚᱸᱥᱟᱭ, ᱟᱢ ᱫᱚ ᱵᱟᱜᱽᱨᱤᱪ ᱨᱮ ᱵᱷᱟᱜᱮ ᱡᱟᱱ ᱵᱟᱱᱮᱢ ᱮᱨ ᱞᱮᱫᱟ? ᱟᱫᱚ ᱱᱚᱣᱟ ᱵᱟᱹᱲᱤᱡ ᱜᱷᱟᱥ ᱫᱚ ᱚᱠᱟᱛᱮᱱ ᱠᱷᱚᱱ ᱦᱮᱡ ᱮᱱᱟ?" ᱩᱱᱤ ᱫᱚᱭ ᱢᱮᱛᱟᱫᱮ ᱠᱚᱣᱟ, "ᱡᱟᱦᱟᱸᱭ ᱵᱟᱭᱨᱮ ᱜᱮ ᱱᱚᱣᱟ ᱠᱟᱹᱢᱤ ᱫᱚᱭ ᱠᱟᱹᱢᱤ ᱠᱮᱫᱟ᱾" ᱠᱟᱹᱢᱤ ᱦᱚᱲ ᱠᱚᱫᱚ ᱠᱚ ᱢᱮᱛᱟᱫᱮᱭᱟ, "ᱟᱫᱚ ᱟᱢ ᱫᱚᱢ ᱢᱚᱱᱮᱭᱮᱫᱟ ᱟᱞᱮ ᱥᱮᱱ ᱠᱟᱛᱮ ᱚᱱᱟ ᱠᱚᱞᱮ ᱦᱟᱞᱮ ᱡᱟᱨᱣᱟ?" ᱢᱮᱱᱠᱷᱟᱱ ᱩᱱᱤ ᱫᱚᱭ ᱢᱮᱱ ᱠᱮᱫᱟ, "ᱵᱟᱝ, ᱵᱟᱹᱲᱤᱡ ᱜᱷᱟᱥ ᱦᱟᱞ ᱨᱮ ᱡᱮᱢᱚᱱ ᱜᱟᱹᱦᱩ ᱦᱚᱸ ᱟᱞᱚᱯᱮ ᱴᱩᱴ ᱛᱩᱞᱩᱴ᱾ ᱞᱟᱦᱟᱨᱮ ᱵᱟᱵᱟᱱᱟᱜ ᱛᱩᱞᱩᱴ ᱵᱟᱱᱟ ᱜᱮᱞᱟ, ᱜᱟᱹᱦᱩ ᱟᱨ ᱵᱟᱹᱲᱤᱡ ᱜᱷᱟᱥ ᱵᱟᱱᱟ ᱦᱟᱨᱟ ᱜᱮᱞᱟᱨ ᱩᱴᱩᱠᱟᱜ ᱯᱮ᱾ ᱟᱨ ᱜᱟᱹᱦᱩ ᱫᱚ ᱜᱚᱞᱟ ᱚᱲᱟᱜ ᱨᱮ ᱦᱟᱞᱮ ᱡᱟᱨᱣᱟᱜ ᱯᱮ, ᱟᱨ ᱵᱟᱹᱲᱤᱡ ᱜᱷᱟᱥ ᱫᱚ ᱞᱚᱭ ᱞᱟᱹᱜᱤᱫ ᱵᱩᱨᱩ ᱵᱩᱨᱩ ᱛᱮ ᱛᱚᱞᱟᱜ ᱯᱮ᱾"